ᱟᱨ ᱞᱟᱹᱰᱩ ᱯᱮ ᱡᱚᱢ ᱞᱮᱜᱟ ᱟᱠᱟᱫ ᱜᱮᱭᱟ? ᱢᱟᱴᱠᱟ ᱥᱤᱛᱟ, ᱥᱤᱛᱟ, ᱪᱚᱝ ᱜᱮ᱾ ᱠᱟᱛᱮ ᱠᱚᱭᱚᱜ ᱵᱟᱨᱮ ᱫᱟᱜ ᱮ ᱧᱩ ᱠᱮᱫᱟ᱾ ᱟᱥᱨᱚᱢ ᱠᱚ ᱦᱤᱡᱩᱜ ᱠᱟᱱᱟ᱾ ᱡᱚᱢ ᱵᱤ ᱠᱟᱱᱟ᱾ ᱡᱚᱢ ᱞᱮ᱾ ᱢᱮᱭᱟ ᱠᱩᱢᱵᱽᱲᱩ ᱜᱤᱫᱽᱨᱟᱹ, ᱫᱟᱹᱲ ᱢᱮ ᱚᱸᱰᱮ ᱠᱷᱚᱱ, ᱟᱨᱠᱷᱟᱱ ᱛᱷᱟᱯᱟ ᱢᱮᱭᱟ ᱦᱟᱸᱜ᱾ ᱛᱤᱧ ᱢᱮ ᱪᱟᱣᱢᱤᱱ ᱞᱟᱹᱰᱩ᱾ ᱟᱨ ᱴᱮᱢᱵᱞᱮ ᱞᱚᱱᱴᱤ ᱪᱮᱫ ᱦᱚᱸ ᱵᱟᱹᱱᱩᱜ ᱛᱟᱢᱟ᱾ ᱢᱟᱢ ᱛᱟᱦᱞᱮ ᱟᱢ ᱫᱚ? ᱡᱚᱞᱦᱟ ᱵᱮᱸᱰᱮ᱾ ᱟᱹᱜᱩᱭ ᱢᱮ ᱜᱮ᱾ ᱯᱷᱳᱴᱳ ᱢᱮᱭᱟ ᱠᱚ, WhatsApp ᱨᱮᱠᱚ ᱠᱩᱞ ᱢᱮᱭᱟ᱾ ᱛᱚᱵᱮ ᱠᱩᱢᱵᱽᱲᱩ ᱟᱹᱜᱩ ᱟᱠᱟᱫ ᱠᱚᱣᱟ᱾ ᱚᱸᱰᱮ ᱜᱮ ᱛᱟᱦᱮᱱ ᱢᱮ, ᱱᱚᱜᱼᱚᱭ ᱛᱟᱹᱨᱠᱩᱲᱤᱧ ᱯᱷᱳᱴᱳᱭᱮᱫ ᱠᱟᱱᱟ᱾ ᱟᱢ ᱫᱚ ᱡᱚᱢ ᱢᱮ ᱢᱟᱹᱭ, ᱟᱢ ᱫᱚ ᱡᱚᱢ ᱢᱮ᱾ ᱰᱟᱹᱞᱤᱡ ᱠᱚ ᱯᱮᱨᱮᱡ ᱩᱛᱟᱹᱨ ᱮᱱ ᱛᱟᱠᱚᱣᱟ᱾ ᱯᱮᱨᱮᱡ ᱩᱛᱟᱹᱨ ᱮᱱ ᱛᱟᱠᱚᱣᱟ᱾ ᱟᱨᱮ ᱟᱹᱰᱤ ᱥᱤᱵᱤᱞ᱾ ᱟᱹᱰᱤ ᱢᱟᱢᱟ ᱮᱢ ᱵᱟᱰᱟᱭᱟ ᱥᱮ ᱵᱟᱝ ᱱᱚᱰᱮ ᱛᱟᱦᱮᱸ ᱠᱟᱱᱟ? ᱨᱚᱥᱜᱩᱞᱞᱟᱹ ᱞᱮᱠᱟ᱾ ᱨᱚᱥᱜᱩᱞᱞᱟᱹ ᱞᱮᱠᱟ ᱱᱮ ᱦᱟᱛᱟᱣ ᱢᱮ, ᱟᱹᱰᱤ ᱥᱤᱵᱤᱞ᱾ ᱪᱮᱫ ᱞᱮᱠᱟ ᱪᱚ ᱢᱟ ᱛᱷᱚᱲᱟ ᱛᱷᱚᱲᱟ ᱦᱚᱪᱚᱭᱮᱫᱟ᱾ ᱮ ᱥᱤᱵᱤᱞ᱾ ᱡᱚᱢ ᱢᱮ ᱟᱢ ᱫᱚ, ᱡᱚᱢ ᱢᱮ᱾ ᱦᱳᱭ, ᱦᱳᱭ᱾ ᱟᱫᱚ ᱤᱧ ᱞᱟᱦᱟᱧ ᱦᱮᱡ ᱠᱟᱱᱟ, ᱚᱠᱚᱭᱴᱟᱜ ᱞᱟᱦᱟ ᱞᱟᱝ? ᱟᱹᱰᱤ ᱢᱟᱱᱮ ᱠᱚ ᱧᱮᱞᱮ ᱠᱟᱱᱟ᱾ ᱪᱟᱞᱟᱜ ᱯᱮ, ᱴᱷᱚᱨᱚ ᱟᱹᱜᱩᱭ ᱢᱮ᱾ ᱪᱮᱫ ᱮᱢ ᱨᱟᱜ ᱠᱟᱱᱟ? ᱠᱚᱵᱟᱨ ᱨᱮ ᱠᱟᱱᱟ᱾ ᱡᱚᱛᱚ ᱛᱮ ᱯᱷᱳᱴᱳ ᱨᱮ ᱠᱷᱟᱱ᱾ ᱩᱱᱤ ᱫᱚ ᱛᱤᱱᱟᱹᱜ ᱮᱢ ᱯᱷᱳᱴᱳᱭᱟ? ᱥᱩᱴᱩᱡ ᱢᱮ ᱟᱨ ᱩᱱᱤ ᱫᱚ ᱡᱟᱹᱯᱤᱫ ᱚᱸᱰᱮ ᱟᱢ ᱜᱚᱜᱚ ᱛᱟᱥᱮ ᱟᱠᱟᱫ ᱰᱟᱝᱨᱤ ᱦᱟᱱᱟ ᱥᱟ ᱨᱟᱪᱟ ᱨᱮ᱾ ᱟᱹᱪᱩᱨᱚᱜ ᱢᱮ, ᱰᱷᱩᱵᱮ᱾ ᱰᱷᱚᱵᱮ᱾ ᱰᱷᱚᱵᱮ᱾ ᱞᱟᱡ ᱰᱷᱚᱵᱮ ᱜᱮ ᱛᱟᱦᱮᱱ ᱜᱮᱭᱟ᱾ ᱟᱢᱟᱜ ᱫᱚ ᱵᱟᱝ ᱰᱷᱚᱵᱮ ᱛᱚ᱾ ᱧᱮᱞ ᱛᱟᱢ᱾ ᱞᱟᱡ ᱵᱟᱝ ᱛᱟᱦᱮᱱ ᱠᱷᱟᱡ ᱫᱚ ᱪᱤᱠᱟ ᱦᱩᱭᱩᱜᱼᱟ? ᱦᱮᱸ, ᱞᱩᱸᱰᱩ ᱞᱩᱸᱰᱩ ᱧᱚᱜ ᱠᱚᱭᱚᱜ ᱢᱮ᱾ ᱦᱮᱸ ᱵᱟ, ᱦᱟᱹᱵᱩᱲ ᱢᱮ᱾ ᱟᱨ ᱱᱚᱛᱮ ᱦᱚᱸ ᱠᱚᱭᱚᱜ ᱦᱚᱸ ᱠᱚᱭᱚᱜ ᱢᱮ᱾ ᱠᱚᱭᱚᱜ, ᱠᱚᱭᱚᱜ ᱢᱮᱭᱟ᱾ ᱦᱳᱭ, ᱦᱳᱭ᱾ ᱴᱩᱭᱞᱟᱹ ᱰᱚᱢ ᱞᱮᱠᱟ᱾ ᱴᱩᱭᱞᱟᱹ ᱰᱚᱢ ᱞᱮᱠᱟ᱾ ᱮᱠᱟᱞ ᱛᱮ᱾ ᱟᱥᱤᱠ ᱵᱟᱹᱵᱩ ᱡᱟᱹᱯᱤᱫ ᱵᱮᱨᱮᱫ ᱮᱱᱟ᱾ ᱴᱩᱭᱞᱟᱹ ᱰᱚᱢ᱾ ᱦᱟᱸᱰᱮ, ᱦᱟᱸᱰᱮ ᱞᱮ ᱪᱟᱞᱟᱜ ᱢᱮ, ᱨᱚᱧᱡᱤᱛᱟ᱾ ᱪᱮᱫ ᱛᱮᱜᱮ ᱱᱚᱰᱮ ᱫᱮᱞᱟ᱾ ᱦᱟᱸᱰᱮ, ᱦᱟᱸᱰᱮ ᱫᱟᱫᱟ ᱴᱷᱮᱱ ᱪᱟᱞᱟᱜ ᱢᱮ, ᱦᱟᱸᱰᱮ᱾ ᱦᱟᱸᱰᱮ ᱪᱟᱞᱟᱜ ᱢᱮ, ᱴᱨᱤ, ᱦᱟᱸᱰᱮ᱾ ᱦᱟᱸᱰᱮ, ᱦᱟᱸᱰᱮ ᱪᱟᱞᱟᱜ ᱢᱮ, ᱟᱹᱰᱤ ᱥᱩᱨ ᱨᱮ ᱥᱩᱨ ᱠᱟᱫᱮᱭᱟ᱾ ᱟᱨ ᱱᱚᱰᱮ ᱦᱤᱡᱩᱜ ᱢᱮ, ᱦᱟᱸᱰᱮ ᱞᱟᱦᱟ ᱨᱮ, ᱦᱟᱸᱰᱮ᱾ ᱮ, ᱦᱟᱸᱰᱮ ᱪᱚᱞᱮ ᱫᱟᱫᱟ ᱴᱷᱮᱱ, ᱦᱟᱸᱰᱮ, ᱦᱟᱸᱰᱮ᱾ ᱛᱟᱞᱮ ᱴᱷᱮᱱ ᱪᱟᱞᱟᱜ ᱢᱮ, ᱛᱟᱞᱮ ᱴᱷᱮᱱ᱾ ᱦᱟᱹᱵᱩᱲ ᱵᱮᱱ, ᱦᱟᱹᱵᱩᱲ ᱵᱮᱱ᱾ ᱱᱚᱛᱮ ᱠᱚᱭᱚᱜ ᱢᱮ, ᱴᱩᱨᱤ᱾ ᱡᱟᱹᱯᱤᱫ ᱠᱟᱢ ᱵᱟᱹᱵᱩ, ᱡᱟᱹᱯᱤᱫ ᱠᱟᱢ, ᱡᱟᱹᱯᱤᱫ ᱠᱟᱢ᱾ ᱦᱳᱭ, ᱦᱳᱭ᱾ ᱦᱟᱰᱟᱢ ᱢᱮ ᱨᱟᱸᱜᱟᱭᱟ, ᱠᱟᱹᱴᱩᱵ ᱠᱚ ᱯᱩᱨᱟᱹ᱾ ᱦᱟᱹᱱᱤ ᱚᱠᱟᱛᱮ ᱟᱹᱜᱩᱭᱮᱫᱟ ᱱᱚᱛᱮ ᱟᱨᱦᱚᱸ ᱫᱟᱹᱲ᱾ ᱢᱟ, ᱮ, ᱥᱩᱱᱩᱡ ᱠᱚ ᱚᱡᱚᱜ ᱧᱚᱜ ᱛᱟᱢ᱾ ᱟᱹᱰᱤ ᱢᱚᱡᱽ ᱵᱮᱱ ᱧᱮᱞᱚᱜᱼᱟ ᱵᱟᱹᱵᱩ᱾ ᱟᱭᱳ ᱜᱚ! ᱠᱚᱲᱟ ᱜᱤᱫᱽᱨᱟᱹ ᱠᱟᱱᱟᱭ᱾ ᱚᱠᱟᱛᱮ ᱛᱚᱞᱟᱭ ᱦᱤᱡᱩᱜ ᱠᱟᱱᱟ? ᱵᱟᱹᱵᱩ ᱫᱚ ᱡᱟᱹᱯᱤᱫ ᱜᱮᱛᱟᱞᱮᱭᱟ᱾ ᱵᱟᱹᱵᱩ ᱫᱚ ᱡᱟᱹᱯᱤᱫ ᱜᱮᱛᱟᱞᱮᱭᱟᱭ᱾ ᱫᱤᱯᱤᱞ, ᱫᱤᱯᱤᱞ ᱛᱟᱞᱟᱝ ᱥᱮ᱾ ᱫᱤᱯᱤᱞ, ᱫᱤᱯᱤᱞ, ᱫᱤᱯᱤᱞ᱾ ᱪᱤᱠᱟ? ᱫᱟ ᱜᱚᱜᱚ, ᱜᱚᱜᱚ ᱴᱷᱮᱱ ᱫᱟ᱾ ᱚᱱᱠᱟ ᱛᱮᱫᱚ ᱵᱟᱝ, ᱚᱱᱠᱟ ᱛᱮ᱾ ᱚᱱᱠᱟ ᱛᱮ᱾ ᱠᱩᱥᱤ ᱠᱟᱱᱟᱭ ᱜᱚ? ᱠᱩᱥᱤ ᱠᱟᱱᱟᱭ ᱜᱚ? ᱱᱚᱛᱮ ᱠᱚᱭᱚᱜ ᱢᱮ᱾ ᱚ, ᱱᱚᱛᱮ ᱠᱚᱭᱚᱜ ᱢᱮ ᱱᱟᱥᱮᱭᱟᱜ᱾ ᱠᱚᱭᱚᱜ ᱢᱮ᱾ ᱠᱚᱭᱚᱜ ᱠᱚᱭᱚᱜ ᱢᱮ ᱱᱟᱥᱮᱭᱟᱜ᱾ ᱦᱟᱯᱞᱟᱢ ᱱᱟ᱾ ᱧᱮᱞ ᱵᱟᱲᱟ ᱢᱮᱭᱟ ᱠᱚ ᱱᱟ ᱱᱤᱛᱚᱜ᱾ ᱦᱮᱸ, ᱵᱚᱞᱮ ᱜᱩᱛᱩᱭ ᱫᱟᱭ᱾ ᱡᱟᱹᱯᱤᱫ ᱞᱟᱹᱜᱤᱫ᱾ ᱱᱤᱛᱚᱜ ᱜᱮᱪᱚ ᱵᱟᱝ ᱛᱩᱫᱩᱜ ᱠᱟᱱᱟ ᱛᱮ, ᱚᱱᱟ ᱜᱮᱛᱚ᱾ ᱵᱤᱲᱛᱩ ᱧᱟᱢ ᱭᱳ᱾ ᱟᱨ ᱵᱟᱝᱠᱷᱟᱱ ᱢᱚᱬᱮ ᱜᱟᱱ ᱵᱟᱹᱜᱤᱭᱟ᱾ ᱦᱮᱸ, ᱟᱹᱰᱤ ᱢᱚᱡᱽ ᱛᱩᱫ ᱮᱱ ᱛᱤᱧ᱾ ᱦᱮᱸ ᱭᱟ ᱦᱚᱯᱚᱱ, ᱭᱟ ᱦᱚᱯᱚᱱ᱾ ᱛᱩᱫ ᱟᱠᱟᱱ ᱛᱤᱧ᱾ ᱟᱢ ᱵᱟᱵᱟ ᱢᱮᱛᱟᱢ ᱛᱤᱱᱟᱹᱜ ᱯᱚᱭᱥᱟᱢ ᱠᱟᱢᱟᱣᱟ? ᱛᱤᱱᱟᱹᱜ ᱯᱚᱭᱥᱟᱭ ᱠᱟᱢᱟᱣᱟ? ᱚᱱᱟᱢ ᱵᱷᱤᱰᱤᱭᱳ ᱵᱟᱲᱟᱭᱮᱫ ᱠᱚᱣᱟ ᱦᱚᱲ᱾